ᱱᱚᱛᱮ ᱠᱨᱤᱠᱮᱴ ᱠᱚ ᱠᱷᱮᱞ ᱢᱚᱞ ᱵᱷᱤᱛᱤᱨ ᱨᱮ᱾ ᱛᱷᱟᱹᱨᱤ ᱠᱚ ᱛᱟᱞᱮ ᱦᱮᱡ ᱟᱠᱟᱱᱟ ᱟᱨ ᱱᱚᱸᱰᱮ ᱥᱮᱞᱮᱰ ᱠᱚ ᱦᱮᱡ ᱟᱠᱟᱱᱟ᱾ ᱡᱚᱢᱟᱜ ᱛᱤᱱ ᱨᱮᱱᱟᱜ ᱠᱚ ᱟᱹᱜᱩᱭᱮᱫᱼᱟ ᱱᱟᱯᱮ, ᱛᱟᱺᱜᱤ ᱛᱟᱲᱟᱜ ᱨᱮ ᱢᱮᱱᱟᱜ ᱞᱮᱭᱟ᱾ ᱚᱱᱟ ᱠᱩᱨᱥᱤ ᱠᱚᱨᱮ ᱫᱩᱲᱩᱵ ᱠᱚᱜ ᱯᱮ ᱟᱨ ᱟᱨᱟᱢ ᱥᱮ ᱯᱟᱹᱨᱣᱟᱹ ᱠᱚ ᱧᱩ ᱯᱮ, ᱟᱫᱷᱟ ᱫᱟᱜ ᱨᱮ ᱟᱫᱷᱟ ᱜᱷᱩᱴᱩ ᱨᱮ᱾ ᱥᱴᱮᱯ ᱠᱚᱢᱟ ᱛᱚ ᱟᱹᱰᱤ ᱵᱮᱥ ᱜᱮᱭᱟ, ᱥᱟᱭᱤᱰ ᱨᱮ ᱢᱮᱱᱟᱜᱼᱟ ᱜᱤᱴᱤ ᱠᱚ, ᱫᱷᱤᱨᱤ ᱠᱚ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱱᱤᱛᱚᱜ ᱫᱚ ᱵᱞᱚᱜ ᱥᱴᱟᱨᱴ ᱦᱩᱭᱩᱜ ᱠᱟᱱᱟ ᱪᱟᱱᱰᱤᱞ ᱵᱟᱡᱟᱨ ᱠᱷᱚᱱ᱾ ᱟᱨ ᱱᱤᱛᱚᱜ ᱴᱟᱭᱤᱢ ᱦᱩᱭᱩᱜ ᱠᱟᱱᱟ 1ᱴᱟ᱾ ᱠᱟᱹᱴᱤᱡ ᱞᱮᱴ ᱠᱟᱛᱮ ᱰᱤᱭᱩᱴᱤ ᱦᱮᱡ ᱦᱩᱭᱱᱟ᱾ ᱛᱮᱦᱮᱧ ᱡᱟᱢᱥᱮᱫᱽᱯᱩᱨ ᱥᱮᱱ ᱵᱚᱱ ᱪᱟᱞᱟᱜ ᱠᱟᱱᱟ᱾ ᱧᱮᱞᱟᱵᱚᱱ ᱱᱟᱜ ᱚᱠᱟ ᱡᱟᱭᱜᱟ ᱵᱚᱱ ᱪᱟᱞᱟᱜ ᱠᱟᱱᱟ᱾ ᱵᱷᱤᱰᱤᱭᱳ ᱡᱚᱲᱟᱣ ᱛᱟᱦᱮᱱ ᱢᱟᱵᱚᱱ, ᱧᱮᱞᱟᱵᱚᱱ ᱱᱟᱜ᱾ ᱪᱚᱞᱚ ᱛᱚᱵᱮ᱾ ᱱᱤᱛᱚᱜ ᱫᱚ ᱢᱮᱱᱟᱜ ᱞᱮᱭᱟ ᱪᱷᱟᱯᱯᱟᱱ ᱵᱷᱳᱜᱽ ᱨᱮ᱾ ᱱᱚᱰᱮ ᱠᱟᱹᱴᱤᱡ ᱱᱟᱥᱛᱟ ᱵᱟᱲᱟᱜ ᱟᱞᱮ, ᱩᱥᱠᱮ ᱵᱟᱫ ᱱᱟᱜ ᱪᱟᱞᱟᱜ ᱦᱩᱭᱩᱜᱼᱟ᱾ ᱱᱤᱛᱚᱜ ᱫᱚᱞᱮ ᱦᱮᱡ ᱟᱠᱟᱱᱟ ᱵᱤᱱᱫᱟᱞ ᱢᱚᱞ᱾ ᱱᱚᱣᱟ ᱫᱚ ᱢᱮᱱᱟᱜᱼᱟ ᱢᱟᱨᱤᱱ ᱰᱨᱟᱭᱤᱵᱷ ᱨᱳᱰ ᱨᱮ᱾ ᱱᱚᱛᱮ ᱠᱨᱤᱠᱮᱴ ᱠᱚ ᱠᱷᱮᱞ ᱢᱚᱞ ᱵᱷᱤᱛᱤᱨ ᱨᱮ᱾ ᱟᱹᱰᱤ ᱥᱮᱬᱟ ᱢᱚᱞ ᱜᱮᱭᱟ, ᱢᱚᱞ ᱠᱟᱱᱟ᱾ ᱞᱟᱞᱩᱧ ᱧᱮᱞᱮᱫ ᱢᱮᱪ᱾ ᱤᱧ ᱦᱚᱸ ᱠᱷᱮᱞ ᱥᱟᱱᱟᱧ ᱠᱟᱱᱟ ᱱᱚᱰᱮ, ᱟᱹᱰᱤ ᱵᱮᱥ ᱠᱚ ᱠᱷᱮᱞ᱾ ᱢᱚᱥᱛ ᱴᱟᱭᱤᱯ ᱨᱮ ᱱᱚᱰᱮ ᱠᱚ ᱟᱴᱮᱫ ᱟᱠᱟᱫᱼᱟ, ᱱᱚᱣᱟ ᱰᱷᱟᱹᱞᱟᱹᱭ ᱪᱮᱛᱟᱱ ᱨᱮᱜᱮ, ᱟᱨ ᱚᱱᱠᱟ ᱠᱚ ᱠᱷᱮᱞ᱾ ᱟᱢᱯᱟᱭᱟᱨ ᱦᱚᱸ ᱢᱮᱱᱟᱭᱟ᱾ ᱱᱚᱰᱮ ᱠᱷᱮᱞ ᱨᱮᱱᱟᱜ ᱯᱚᱭᱥᱟ ᱞᱟᱜᱟᱜᱼᱟ ᱥᱮ? ᱯᱚᱭᱥᱟ ᱞᱟᱜᱟᱜ ᱜᱮᱭᱟ ᱯᱟᱞᱮ᱾ ᱟᱪᱪᱷᱟ, ᱴᱷᱤᱠ ᱜᱮᱭᱟ, ᱧᱮᱞ ᱞᱮ᱾ ᱢᱚᱞ ᱨᱮᱱᱟᱜ ᱵᱟᱦᱨᱮ ᱥᱟᱭᱤᱰ ᱦᱟᱱᱮ ᱦᱟᱸᱰᱮ ᱢᱮᱱᱟᱜᱼᱟ, ᱚᱱᱟ ᱫᱚ ᱠᱟᱱᱟ ᱢᱟᱨᱤᱱ ᱰᱨᱟᱭᱤᱵᱷ ᱨᱳᱰ᱾ ᱪᱮᱛᱟᱱ ᱨᱮ ᱢᱮᱱᱟᱜᱼᱟ᱾ ᱟᱨ ᱱᱚᱛᱮ ᱠᱷᱚᱱ ᱱᱚᱝᱠᱟ ᱢᱮᱱᱟᱜᱼᱟ᱾ ᱡᱩᱰᱤᱭᱳ ᱞᱤᱧ ᱵᱚᱞᱚ ᱟᱠᱟᱱᱟ ᱱᱤᱛᱚᱜ, ᱤᱧ ᱟᱨ ᱞᱟᱞᱩ᱾ ᱧᱮᱞᱮᱫᱼᱟ ᱞᱤᱧ ᱦᱟᱸᱜ ᱪᱮᱫ ᱠᱚᱞᱤᱧ ᱦᱟᱛᱟᱣᱮᱫ᱾ ᱪᱮᱛᱟᱱ ᱥᱮᱱ ᱫᱮᱞᱟ᱾ ᱞᱟᱛᱟᱨ ᱥᱮᱱ ᱫᱚ ᱛᱟᱦᱮᱸ ᱞᱮᱱᱟ ᱠᱩᱲᱤ ᱦᱚᱯᱚᱱ ᱠᱚᱣᱟᱜ, ᱱᱤᱛᱚᱜ ᱪᱮᱛᱟᱱ ᱨᱮ ᱢᱮᱱᱟᱜᱼᱟ ᱠᱚᱲᱟ ᱦᱚᱯᱚᱱ ᱠᱚᱣᱟᱜ᱾ ᱛᱮ ᱢᱮᱱᱟᱜᱼᱟ ᱠᱟᱣᱩᱱᱴᱟᱨ᱾ 699, 899᱾ ᱵᱮᱥ ᱜᱮᱭᱟ᱾ ᱥᱚᱢᱟᱡᱽ ᱮ ᱠᱩᱥᱤᱭᱟᱜ ᱠᱟᱱᱟ᱾ ᱡᱟᱹᱨᱥᱤ᱾ ᱠᱮᱥᱤᱭᱟᱨ ᱴᱟᱜ ᱵᱟᱵᱚ ᱟᱹᱜᱩ ᱞᱮᱫᱮᱭᱟ, ᱥᱟᱵ ᱛᱟᱨᱟ ᱠᱮᱫ ᱜᱮᱭᱟ ᱚᱱᱟ ᱨᱮ᱾ ᱢᱟᱲᱟᱝ ᱥᱮᱫ ᱨᱮ ᱡᱩᱛᱟᱹ ᱠᱚ ᱢᱮᱱᱟᱜᱼᱟ᱾ ᱟᱨ ᱡᱩᱛᱟᱹ ᱠᱚᱞᱟᱝ ᱧᱮᱞᱟ ᱠᱟᱹᱴᱤᱡ᱾ ᱚᱱᱠᱟᱱ ᱡᱩᱛᱟᱹ ᱠᱚ ᱛᱤᱱᱟᱹᱜ ᱫᱟᱢ ᱧᱮᱞᱟᱵᱚᱱ᱾ 600 ᱨᱩᱯᱤᱭᱟ᱾ ᱵᱮᱥ ᱜᱮᱭᱟ ᱡᱩᱛᱟᱹ ᱠᱚ᱾ ᱵᱟᱦᱨᱮ ᱨᱮᱱᱟᱜ ᱱᱟᱡᱟᱨᱟ᱾ ᱚᱱᱛᱮ ᱢᱮᱱᱟᱜᱼᱟ ᱴᱟᱴᱟ, ᱱᱚᱛᱮ ᱢᱮᱱᱟᱜᱼᱟ ᱪᱟᱱᱰᱤᱞ ᱵᱟᱡᱟᱨ, ᱟᱨ ᱱᱚᱱᱛᱮ ᱫᱚᱠᱟᱱ ᱠᱚ᱾ ᱚᱱᱟ ᱵᱷᱤᱛᱤᱨ ᱨᱮ ᱦᱩᱭᱩᱜ ᱠᱟᱱᱟ ᱠᱨᱤᱠᱮᱴ ᱠᱷᱮᱞ ᱠᱚ᱾ ᱟᱨ ᱱᱚᱰᱮ ᱢᱮᱱᱟᱜᱼᱟ ᱡᱩᱰᱤᱭᱳ᱾ ᱵᱤᱞᱰᱤᱝ ᱴᱟᱜ ᱥᱮᱬᱟ ᱜᱮᱭᱟ᱾ ᱫᱚ ᱦᱟᱛᱟᱣ ᱜᱮᱭᱟ, ᱤᱭᱩᱴᱩᱵᱟᱨ ᱠᱟᱱᱟ ᱵᱚᱱ ᱵᱷᱟᱵᱤ᱾ ᱞᱟᱞᱩ, ᱯᱤᱭᱟᱱᱳ ᱵᱟᱡᱟᱣ ᱠᱚᱜ ᱠᱮᱭᱟ ᱠᱷᱟᱱ ᱵᱮᱥ ᱠᱚᱜ ᱠᱮᱭᱟ᱾ ᱯᱟᱲᱟᱝ, ᱯᱟᱲᱩᱝ, ᱯᱟᱲᱟᱝ, ᱯᱟᱲᱟᱝ᱾ ᱛᱮᱦᱮᱧ ᱫᱚ ᱢᱤᱫᱴᱮᱱ ᱱᱟᱭᱟ ᱦᱳᱴᱮᱞ᱾ ᱦᱮ ᱞᱟᱞᱩ, ᱛᱮᱦᱮᱧ ᱪᱮᱫ ᱦᱳᱴᱮᱞ ᱨᱮ ᱦᱮᱡ ᱟᱠᱟᱱᱟ ᱠᱟᱹᱴᱤᱡ ᱞᱟᱹᱭ ᱢᱮ᱾ ᱨᱤᱵᱟ ᱠᱟᱱᱟ, ᱨᱤᱵᱟ᱾ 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 ᱨᱤᱵᱟ, ᱰᱤᱢᱱᱟ ᱪᱚᱠ ᱥᱮ ᱠᱟᱹᱴᱤᱡ ᱜᱟᱱ ᱟᱜᱮ ᱨᱮᱱᱟᱜ᱾ ᱠᱚ ᱫᱤᱱ ᱠᱷᱚᱱ ᱟᱞᱮ ᱯᱟᱨᱴᱤ ᱜᱮ ᱪᱟᱞᱟᱜ ᱠᱟᱱᱟ᱾ ᱟᱢ ᱵᱟᱨ ᱠᱟᱛᱷᱟ ᱨᱚᱲ ᱢᱮ, ᱥᱚᱢᱟᱭ ᱪᱮᱫ ᱞᱮᱠᱟ ᱵᱩᱡᱷᱟᱹᱜ ᱠᱟᱱᱟ? ᱟᱨᱮ, ᱤᱧ ᱢᱟ ᱯᱩᱭᱥᱟᱹ ᱮᱢ ᱛᱮᱜᱮᱧ ᱞᱟᱸᱜᱟᱭᱮᱱᱟ᱾ ᱟᱪᱪᱷᱟ, ᱴᱷᱤᱠ ᱜᱮᱭᱟ, ᱱᱟᱜ ᱨᱤᱠᱟᱵᱷᱟᱨᱤ ᱦᱩᱭᱩᱜᱼᱟ, ᱨᱤᱠᱟᱵᱷᱟᱨᱤ ᱦᱩᱭᱩᱜᱼᱟ᱾ ᱛᱮᱦᱮᱧ ᱫᱚ ᱟᱨ ᱢᱤᱫᱴᱟᱝ ᱱᱟᱭᱟ ᱦᱳᱴᱮᱞ ᱞᱮ ᱦᱮᱡ ᱟᱠᱟᱱᱟ, ᱨᱤᱵᱟ᱾ ᱨᱤᱵᱟ ᱫᱚ ᱢᱮᱱᱟᱜᱼᱟ ᱰᱤᱢᱟᱹ ᱪᱚᱠ ᱠᱷᱚᱱ ᱢᱟᱲᱟᱝ ᱨᱮ᱾ ᱛᱚ ᱧᱮᱞ ᱧᱮᱞ ᱱᱟᱜ ᱪᱮᱫ ᱠᱚᱞᱮ ᱢᱟᱜᱟᱭᱮᱫ, ᱪᱮᱫ ᱠᱚᱞᱮ ᱡᱚᱢᱮᱫ᱾ ᱱᱤᱛᱚᱜ ᱠᱤᱪᱷᱩ ᱫᱤᱱ ᱦᱳᱴᱮᱞ ᱠᱚᱨᱮᱱᱟᱜ ᱜᱮ ᱵᱷᱤᱰᱤᱭᱳ ᱦᱤᱡᱩᱜ ᱠᱟᱱᱟ, ᱪᱮᱫᱟᱜ ᱥᱮ ᱡᱟᱦᱟᱸ ᱥᱮᱫ ᱜᱮ ᱵᱟᱞᱮ ᱪᱟᱞᱟᱜ ᱠᱟᱱᱟ, ᱠᱷᱟᱹᱞᱤ ᱡᱚᱢ ᱞᱮ ᱪᱟᱞᱟᱜ ᱠᱟᱱᱟ, ᱠᱤᱨᱤᱧ ᱞᱮ ᱪᱟᱞᱟᱜ ᱠᱟᱱᱟ᱾ ᱚᱱᱟᱛᱮ ᱚᱱᱟ ᱠᱚᱜᱮ ᱪᱟᱞᱟᱜ ᱠᱟᱱᱟ᱾ ᱟᱨ ᱱᱚᱜᱼᱚᱭ ᱦᱳᱴᱮᱞ ᱨᱮᱱᱟᱜ ᱴᱤᱥᱩ ᱯᱮᱯᱟᱨ ᱨᱮᱦᱚᱸ ᱢᱮᱱᱟᱜᱼᱟ ᱧᱩᱛᱩᱢ ᱨᱤᱵᱟ᱾ ᱪᱚᱞᱚ ᱛᱚᱵᱮ ᱡᱚᱢᱟᱵᱚᱱ, ᱪᱮᱫ ᱠᱚ ᱦᱤᱡᱩᱜ ᱠᱟᱱᱟ ᱧᱮᱞᱟᱵᱚᱱ᱾ ᱦᱳᱴᱮᱞ ᱨᱮᱱᱟᱜ ᱰᱮᱠᱳᱨᱮᱥᱚᱱ ᱢᱚᱥᱛ ᱴᱟᱭᱤᱯ ᱢᱮᱱᱟᱜᱼᱟ, ᱚᱸᱰᱮ ᱞᱟᱭᱤᱴ ᱨᱮ ᱢᱮᱱᱟᱜᱼᱟ ᱢᱟᱫ ᱨᱮᱱᱟᱜ᱾ ᱰᱟᱝᱨᱤ ᱡᱤᱞ ᱧᱟᱢᱚᱜᱼᱟ ᱥᱮ ᱵᱟᱝ? ᱵᱟᱝ ᱥᱮ, ᱰᱟᱝᱨᱤ ᱡᱤᱞ ᱧᱟᱢᱚᱜᱼᱟ᱾ ᱱᱚᱰᱮᱱᱟᱜ ᱫᱟᱜ, ᱚᱱᱟ ᱨᱮᱱᱟᱜ ᱯᱨᱟᱭᱤᱥ ᱦᱩᱭᱩᱜ ᱠᱟᱱᱟ 80 ᱨᱩᱯᱤᱥ, ᱢᱟᱱᱮ 80 ᱴᱟᱠᱟ᱾ ᱫᱟᱜ ᱨᱮᱱᱟᱜ ᱜᱮ 80 ᱴᱟᱠᱟ, ᱛᱚ ᱦᱳᱴᱮᱞ ᱨᱮ ᱛᱤᱱᱟᱹᱜ ᱪᱮᱫ ᱞᱮᱠᱟᱱ ᱜᱮᱭᱟ ᱵᱟᱲᱟᱭᱚᱜ ᱠᱟᱱᱟ᱾ ᱱᱚᱣᱟ ᱠᱚᱫᱚ ᱟᱵᱚᱣᱟᱜ ᱠᱚᱫᱚ ᱵᱟᱝ ᱠᱟᱱᱟ, ᱱᱚᱣᱟ ᱠᱚᱫᱚ ᱢᱟᱨᱟᱝ ᱦᱚᱲᱟᱜ ᱠᱟᱱᱟ᱾ ᱛᱚ ᱠᱤᱪᱷᱩ ᱫᱤᱱ ᱥᱟᱯᱱᱟ ᱞᱮ ᱧᱮᱞᱮᱫᱼᱟ, ᱟᱞᱮ ᱚᱱᱟ ᱥᱟᱯᱱᱟ ᱨᱮᱜᱮ ᱢᱮᱱᱟᱜ ᱞᱮᱭᱟ᱾ ᱚᱰᱟᱨᱮᱫ ᱛᱟᱞᱮᱭᱟ ᱱᱟᱜ ᱥᱚᱢᱚᱭ, ᱧᱮᱞ ᱞᱮ ᱢᱮᱱᱩ ᱠᱟᱨᱰ ᱪᱮᱫ ᱠᱚ ᱠᱩᱥᱤᱭᱟᱜ ᱠᱟᱱᱟ᱾ ᱟᱞᱮ ᱫᱚ ᱡᱟᱦᱟᱸ ᱜᱮᱯᱮ ᱚᱰᱟᱨ ᱞᱮᱭᱟ ᱚᱱᱟ ᱜᱮᱞᱮ ᱡᱚᱢᱟ ᱵᱟᱹᱵᱩ᱾ ᱛᱳᱢᱟᱨ ᱴᱤ ᱥᱟᱨᱴ ᱫᱚ ᱡᱚᱛᱚ ᱦᱚᱲ ᱞᱟᱹᱜᱤᱫ? ᱢᱮᱱᱩ ᱴᱟ ᱠᱟᱹᱴᱤᱡ ᱧᱮᱞ᱾ ᱛᱚ ᱰᱨᱤᱝᱠᱥ ᱨᱮᱱᱟᱜ ᱢᱮᱱᱩ ᱢᱮᱱᱟᱜᱼᱟ, ᱛᱚ ᱧᱩ ᱫᱚ ᱵᱟᱞᱮ ᱧᱩᱭᱟ, ᱟᱞᱮ ᱫᱚ ᱵᱷᱮᱡᱽ ᱨᱮ ᱡᱟᱦᱟᱱᱟᱜ ᱧᱮᱞ ᱢᱮ ᱢᱚᱡᱽ ᱢᱟᱪᱷᱟ᱾ ᱟᱨ ᱱᱤᱛᱚᱜ ᱫᱚ ᱡᱚᱢᱟᱜ ᱠᱚᱞᱮ ᱚᱰᱟᱨ ᱟᱠᱟᱫᱼᱟ, ᱟᱹᱣᱨᱤ ᱦᱤᱡᱩᱜᱼᱟ ᱡᱚᱢᱟᱜ᱾ ᱱᱤᱛᱚᱜ ᱫᱚᱞᱮ ᱦᱮᱡ ᱟᱠᱟᱱᱟ ᱥᱩᱭᱢᱤᱝ ᱯᱩᱞ ᱥᱟᱭᱤᱰ᱾ ᱱᱟᱡᱟᱨᱟ ᱧᱮᱞ ᱯᱮ, ᱢᱚᱥᱛ ᱱᱟᱡᱟᱨᱟ ᱢᱮᱱᱟᱜᱼᱟ ᱮᱠᱫᱚᱢ᱾ ᱛᱟᱦᱞᱮ ᱥᱩᱭᱢᱤᱝ ᱯᱩᱞ ᱢᱮᱱᱟᱜᱼᱟ, ᱟᱨ ᱚᱱᱟ ᱠᱚᱨᱮ ᱢᱮᱱᱟᱜᱼᱟ, ᱨᱮᱭᱟᱲᱚᱜ ᱡᱚᱠᱷᱚᱱ ᱠᱚ ᱜᱤᱛᱤᱡ ᱵᱟᱲᱟᱜᱼᱟ᱾ ᱢᱚᱥᱛ ᱢᱮᱱᱟᱜᱼᱟ, ᱦᱟᱸᱰᱮ ᱢᱮᱱᱟᱜᱼᱟ ᱦᱟᱣᱟᱱᱟ᱾ ᱟᱫᱚ ᱚᱱᱟᱴᱟᱜ ᱠᱟᱹᱴᱤᱡ ᱵᱮᱥ ᱵᱟᱭ ᱪᱤᱱᱦᱟᱹᱜ ᱠᱟᱱᱟ, ᱩᱱᱟᱹᱜ ᱠᱞᱤᱭᱟᱨᱤᱴᱤ ᱵᱟᱭ ᱦᱤᱡᱩᱜ ᱠᱟᱱᱟ᱾ ᱪᱚᱞᱚ ᱛᱚᱵᱮ ᱧᱮᱞᱟᱵᱚᱱ ᱟᱨ ᱠᱟᱹᱴᱤᱡ ᱱᱟᱜ᱾ ᱱᱚᱜᱼᱚ ᱱᱚᱝᱠᱟ ᱢᱮᱱᱟᱜᱼᱟ ᱦᱟᱣᱟᱱᱟ ᱨᱮᱱᱟᱜ ᱥᱤᱱ, ᱵᱮᱠ ᱥᱟᱭᱤᱰ ᱟᱨ ᱱᱚᱛᱮ ᱯᱷᱨᱚᱱᱴ ᱥᱟᱭᱤᱰ ᱛᱮ ᱥᱚᱢᱟᱭ ᱛᱟᱠᱚ ᱢᱮᱱᱟᱜ ᱠᱚᱣᱟ᱾ ᱦᱟᱱᱮ ᱦᱟᱸᱰᱮ ᱯᱟᱞᱮ ᱱᱤᱛᱚᱜ ᱦᱟᱣᱟᱱᱟᱴᱟᱜ ᱵᱮᱥ ᱠᱟᱛᱮ ᱧᱮᱞᱚᱜᱼᱟ᱾ ᱟᱹᱰᱤ ᱫᱷᱩᱸᱫᱽᱨᱟᱹ ᱫᱷᱩᱸᱫᱽᱨᱟᱹ ᱧᱮᱞᱚᱜ ᱠᱟᱱᱟ᱾ ᱪᱚᱞᱚ ᱛᱚᱵᱮ ᱱᱤᱛᱚᱜ ᱫᱚᱵᱚ ᱪᱟᱞᱟᱜᱼᱟ, ᱡᱚᱢ ᱵᱚᱱ᱾ ᱱᱚᱣᱟ ᱫᱚ ᱠᱟᱱᱟ ᱵᱟᱦᱨᱮ ᱨᱮᱱᱟᱜ ᱥᱤᱱ᱾ ᱛᱷᱟᱹᱨᱤ ᱠᱚ ᱛᱟᱞᱮ ᱦᱮᱡ ᱟᱠᱟᱱᱟ ᱟᱨ ᱱᱚᱰᱮ ᱥᱮᱞᱮᱰ ᱠᱚ ᱦᱮᱡ ᱟᱠᱟᱱᱟ᱾ ᱡᱚᱢᱟᱜ ᱛᱤᱨᱮᱱᱟᱜ ᱠᱚ ᱟᱹᱜᱩᱭᱮᱫᱼᱟ ᱱᱟᱯᱮ᱾ ᱛᱟᱺᱜᱤ ᱛᱟᱲᱟᱜ ᱨᱮ ᱢᱮᱱᱟᱜ ᱞᱮᱭᱟ᱾ ᱜᱚᱴᱟ ᱜᱚᱴᱟ ᱯᱮᱸᱭᱟᱡᱽ ᱠᱚ ᱮᱢ ᱟᱠᱟᱫ ᱵᱟᱹᱵᱩ, ᱟᱪᱟᱨ ᱟᱨ ᱜᱚᱴᱟ ᱯᱮᱸᱭᱟᱡᱽ᱾ ᱡᱚᱢ ᱛᱟᱵᱚᱱ ᱯᱮ᱾ ᱟᱨ ᱱᱚᱛᱮ ᱠᱮᱪᱟᱯ ᱯᱮᱸᱭᱟᱡᱽ, ᱱᱤᱢᱵᱩ, ᱢᱟᱹᱨᱤᱪ᱾ ᱚᱱᱟ ᱦᱩᱰᱤᱧ ᱦᱩᱰᱤᱧ ᱰᱟᱵᱵᱟ ᱠᱤᱱ ᱨᱮ ᱢᱮᱱᱟᱜᱼᱟ ᱵᱩᱞᱩᱝ᱾ ᱧᱮᱞᱮᱫᱼᱟ ᱵᱚᱱ ᱦᱟᱸᱜ ᱛᱤᱨᱮ ᱦᱤᱡᱩᱜ ᱠᱟᱱᱟ ᱱᱟᱦᱟᱜ᱾ ᱱᱤᱛᱚᱜ ᱥᱟᱨᱵᱷ ᱦᱩᱭᱩᱜ ᱠᱟᱱᱟ᱾ ᱦᱮᱡ ᱮᱱ ᱛᱟᱞᱮᱭᱟ ᱡᱚᱢᱟᱜ᱾ ᱢᱟ ᱠᱟᱹᱴᱤᱡ ᱞᱟᱹᱭ ᱢᱮ ᱞᱟᱞᱩ᱾ ᱞᱟᱞᱩ ᱜᱤᱧ ᱠᱩᱞᱤᱭᱮᱭᱟᱹᱧ᱾ ᱞᱟᱹᱭ ᱢᱮ ᱢᱟ᱾ ᱞᱟᱞᱩ, ᱪᱮᱫ ᱠᱟᱱᱟ ᱱᱚᱣᱟ? ᱚᱠᱟᱴᱟᱜ? ᱱᱚᱣᱟ ᱱᱟ, ᱱᱚᱣᱟ ᱱᱟ ᱟᱢ ᱵᱟᱢ ᱡᱚᱢᱮᱫ ᱫᱚ᱾ ᱪᱮᱫ? ᱯᱨᱚᱱᱥ᱾ ᱯᱨᱚᱱᱥ, ᱯᱨᱚᱱᱥ᱾ ᱞᱟᱹᱭ ᱠᱟᱛᱮ ᱪᱟᱞᱟᱜ ᱢᱮ᱾ ᱟᱪᱪᱷᱟ, ᱴᱷᱤᱠ ᱜᱮᱭᱟ᱾ ᱦᱮᱡ ᱟᱠᱟᱱᱟ ᱱᱚᱛᱮ ᱨᱮ ᱫᱟᱹᱞ ᱟᱨ ᱪᱮᱫ ᱯᱨᱚᱱᱥ, ᱯᱨᱚᱱᱥ᱾ ᱵᱟᱞᱮ ᱵᱟᱲᱟᱭᱟ ᱵᱟᱹᱵᱩ, ᱚᱱᱛᱮ ᱤᱴᱟᱞᱤᱭᱟᱱ, ᱪᱮᱫ ᱠᱟᱱᱟ ᱚᱱᱟ ᱤᱴᱟᱞᱤᱭᱟᱱ ᱱᱟᱱ᱾ ᱟᱨ ᱱᱚᱛᱮ ᱟᱹᱞᱤᱧ ᱫᱚ ᱛᱟᱣᱟ ᱨᱩᱴᱤ᱾ ᱥᱚᱢᱟᱭ ᱦᱚᱸ ᱚᱱᱟᱜᱮ ᱥᱮᱢ ᱟᱭᱴᱮᱢ᱾ ᱟᱨ ᱟᱞᱮ ᱜᱮ ᱦᱟᱹᱴᱤᱧᱮᱫ ᱞᱮᱭᱟ ᱠᱚ, ᱱᱤᱛᱚᱜ ᱫᱚ ᱡᱚᱢᱟᱵᱚᱱ᱾ ᱪᱚᱞᱚ ᱛᱚᱵᱮ᱾ ᱫᱟᱠᱟ ᱠᱚ ᱡᱚᱢ ᱵᱟᱲᱟ ᱠᱟᱛᱮ ᱚᱰᱚᱝ ᱮᱱᱟᱞᱮ ᱱᱤᱛᱚᱜ ᱵᱟᱦᱨᱮ ᱥᱮᱱ ᱨᱮ ᱨᱮᱥᱴ ᱟᱞᱮ ᱱᱚᱛᱮ ᱨᱮ ᱟᱨᱟᱢ ᱥᱮ᱾ ᱱᱟᱡᱟᱨᱟ ᱴᱟᱜ ᱵᱷᱟᱹᱭ ᱤᱧ ᱧᱮᱞ ᱛᱮ ᱵᱟᱹᱧ ᱵᱷᱟᱜᱟᱜ ᱠᱟᱱᱟ᱾ ᱫᱟᱜ ᱛᱟᱞᱟᱨᱮ ᱱᱚᱣᱟ ᱫᱚ ᱠᱟᱱᱟ ᱵᱟᱨ, ᱯᱟᱹᱨᱣᱟᱹ ᱠᱚ ᱧᱟᱢᱚᱜᱼᱟ, ᱯᱟᱹᱨᱣᱟᱹ ᱠᱚ ᱡᱟᱦᱟᱱᱟᱜ ᱠᱚᱠᱚ ᱧᱩᱭᱟ᱾ ᱟᱨ ᱱᱚᱰᱮ ᱞᱟᱛᱟᱨ ᱨᱮ ᱢᱮᱱᱟᱜᱼᱟ ᱠᱩᱨᱥᱤ ᱞᱮᱠᱟ ᱫᱩᱲᱩᱵ ᱛᱮᱱᱟᱜ ᱠᱚ ᱢᱮᱱᱟᱜᱼᱟ᱾ ᱚᱱᱟ ᱠᱩᱨᱥᱤ ᱠᱚᱨᱮ ᱫᱩᱲᱩᱵ ᱠᱚᱜ ᱯᱮ ᱟᱨ ᱟᱨᱟᱢ ᱥᱮ ᱯᱟᱹᱨᱣᱟᱹ ᱠᱚ ᱧᱩ ᱯᱮ᱾ ᱟᱫᱷᱟ ᱫᱟᱜ ᱨᱮ, ᱟᱫᱷᱟ ᱜᱷᱩᱴᱩ ᱨᱮ ᱯᱟᱹᱨᱣᱟᱹ ᱧᱩ ᱯᱮ᱾ ᱚᱱᱠᱟ ᱢᱮᱱᱟᱜᱼᱟ, ᱢᱚᱥᱛ ᱴᱟᱭᱤᱯ ᱨᱮ ᱮᱠᱫᱚᱢ᱾ ᱱᱚᱣᱟ ᱟᱲᱮ ᱨᱮ ᱢᱮᱱᱟᱜᱼᱟ ᱜᱤᱫᱽᱨᱟᱹ ᱠᱚ ᱠᱷᱮᱞ ᱡᱷᱩᱞᱟᱹ ᱣᱩᱞᱟᱹ ᱠᱚ ᱢᱮᱱᱟᱜᱼᱟ ᱚᱱᱛᱮ᱾ ᱚᱱᱟ ᱠᱚᱨᱮ ᱫᱚ ᱜᱤᱫᱽᱨᱟᱹ ᱠᱚ ᱠᱷᱮᱞ ᱟᱠᱚ᱾ ᱟᱨ ᱢᱟᱲᱟᱝ ᱥᱮᱱ ᱢᱮᱱᱟᱜᱼᱟ, ᱱᱚᱣᱟ ᱠᱚᱨᱮ ᱯᱟᱨᱴᱤ ᱣᱟᱴᱤ ᱠᱚ ᱦᱩᱭᱩᱜᱼᱟ, ᱵᱩᱯᱷᱮ ᱠᱚ ᱞᱟᱜᱟᱜᱼᱟ, ᱠᱚᱨᱮ ᱠᱚ ᱫᱚᱦᱚᱭᱟ ᱚᱱᱟ ᱠᱚᱨᱮ᱾ ᱯᱷᱳᱴᱳ ᱥᱩᱴ ᱵᱟᱠᱷᱨᱟ ᱢᱚᱥᱛ ᱢᱚᱥᱛ ᱡᱟᱭᱜᱟ ᱠᱚ ᱢᱮᱱᱟᱜᱼᱟ᱾ ᱥᱴᱮᱯ ᱠᱚᱢᱟ ᱛᱚ ᱟᱹᱰᱤ ᱵᱮᱥ ᱜᱮᱭᱟ᱾ ᱥᱟᱭᱤᱰ ᱨᱮ ᱢᱮᱱᱟᱜᱼᱟ ᱜᱤᱴᱤ ᱠᱚ, ᱫᱷᱤᱨᱤ ᱠᱚ᱾ ᱱᱚᱛᱮ ᱨᱮ ᱯᱷᱳᱴᱳ ᱠᱚ ᱠᱷᱤᱪᱟᱹᱜ ᱠᱟᱱᱟ᱾ ᱚᱸᱰᱮ ᱢᱮᱱᱟᱜᱼᱟ ᱯᱷᱳᱴᱳ ᱥᱩᱴ ᱵᱟᱠᱷᱨᱟ ᱡᱟᱭᱜᱟ ᱠᱚ᱾ ᱟᱨ ᱟᱞᱮ ᱜᱟᱹᱰᱤ ᱠᱚ ᱢᱮᱱᱟᱜᱼᱟ ᱦᱟᱱᱛᱮ ᱨᱮ᱾ ᱚᱱᱟ ᱠᱚᱨᱮ ᱠᱚ ᱵᱮᱱᱟᱣ ᱟᱠᱟᱫᱼᱟ ᱯᱮᱱᱴᱤᱝ ᱠᱚ᱾ ᱛᱚ ᱱᱚᱝᱠᱟ ᱵᱷᱤᱰᱤᱭᱳ ᱛᱟᱦᱮᱸ ᱞᱮᱱᱟ ᱛᱮᱦᱮᱧ ᱦᱳᱴᱮᱞ ᱨᱮ᱾ ᱟᱨ ᱱᱤᱛᱚᱜ ᱫᱚ ᱡᱟᱦᱟᱸ ᱥᱮᱫ ᱫᱚ ᱵᱟᱵᱚ ᱪᱟᱞᱟᱜᱼᱟ, ᱥᱤᱫᱷᱟ ᱚᱲᱟᱜ ᱵᱚ ᱪᱟᱞᱟᱜᱼᱟ᱾ ᱚᱱᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ